ᱢᱟᱥᱟᱱᱡᱳᱲ ᱰᱮᱢ ᱦᱚᱸ ᱠᱩᱲᱤ ᱰᱮᱢᱮᱡᱽ ᱮᱱᱟ, ᱵᱟᱥᱠᱮ ᱪᱚᱠ ᱦᱚᱸ ᱠᱩᱲᱤ ᱯᱷᱮᱞ ᱮᱱᱟ, ᱠᱩᱢᱵᱽᱲᱟ ᱯᱟᱥ ᱫᱩᱢᱠᱟ ᱨᱮᱱᱟᱝ ᱥᱮᱞᱯᱷᱤ ᱵᱨᱤᱡᱽ ᱯᱷᱮᱢᱟᱥ ᱮᱱᱟ᱾ ᱥᱳ ᱯᱷᱟᱭᱱᱟᱞ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱥᱮᱞᱯᱷᱤ ᱵᱨᱤᱡᱽ, ᱳᱠᱮ᱾ ᱛᱚ ᱱᱤᱭᱟᱹ ᱵᱷᱤᱰᱤᱭᱳ ᱡᱟᱦᱟᱸᱭ ᱠᱤᱱ ᱥᱮᱨᱮᱧ ᱠᱮᱫᱟ, ᱩᱱᱠᱤᱱ ᱫᱚ ᱠᱟᱱᱟ ᱥᱴᱤᱯᱷᱮᱱ ᱫᱟᱫᱟ ᱟᱨ ᱢᱚᱧᱡᱩ ᱢᱩᱨᱢᱩ, ᱳᱠᱮ᱾ ᱛᱚ ᱥᱮᱨᱮᱧ ᱥᱮ ᱡᱟᱦᱟᱸᱭ ᱵᱟᱱᱟᱢ ᱠᱟᱫ ᱠᱚ, ᱩᱱᱤ ᱠᱚ ᱢᱮᱛᱟᱭᱟ ᱥᱴᱤᱯᱷᱮᱱ ᱥᱴᱩᱰᱤᱭᱳ ᱫᱩᱢᱠᱟ ᱨᱮᱜᱮ᱾ ᱟᱨ ᱞᱤᱨᱤᱠᱥ ᱮᱱᱰ ᱥᱮᱨᱮᱧ ᱚᱞ ᱠᱟᱫ ᱩᱱᱤ ᱫᱚ LX Lokesh Dumka, ᱳᱠᱮ᱾ ᱛᱚ ᱠᱚᱢᱯᱳᱡᱽ ᱠᱟᱫ ᱛᱟᱵᱚᱱᱟ ᱥᱴᱤᱯᱷᱮᱱ ᱴᱩᱰᱩ ᱟᱨ ᱢᱤᱭᱩᱡᱤᱠ ᱞᱮᱵᱮᱞ ᱦᱮᱱᱟᱜ ᱛᱟᱵᱚᱱᱟ LX Lokesh Dumka ᱜᱮ, ᱳᱠᱮ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱰᱟᱭᱨᱮᱠᱴᱚᱨ ᱠᱟᱫ ᱛᱟᱵᱚᱱᱟ, ᱩᱱᱤ ᱠᱟᱱᱟ ᱢᱚᱱᱳᱡᱽ ᱥᱚᱨᱮᱱ ᱟᱨ ᱦᱤᱨᱳ ᱟᱨ ᱦᱤᱨᱳᱭᱤᱱ ᱯᱮ ᱧᱮᱞ ᱩᱱᱠᱤᱱ ᱠᱟᱱᱟ ᱠᱤᱱ ᱢᱤᱨᱩ ᱦᱟᱸᱥᱫᱟ ᱟᱨ ᱫᱷᱚᱱᱤ ᱢᱩᱨᱢᱩ, ᱳᱠᱮ᱾ ᱛᱚ ᱱᱤᱭᱟᱹ ᱵᱷᱤᱰᱤᱭᱳ ᱨᱮ ᱡᱟᱦᱟᱸᱭ ᱯᱨᱚᱰᱭᱩᱥᱟᱨ ᱠᱟᱫ ᱛᱟᱵᱚᱱᱟ, ᱩᱱᱤ ᱠᱟᱱᱟ ᱢᱚᱱᱳᱡᱽ ᱥᱚᱨᱮᱱ ᱜᱮ ᱟᱨ ᱥᱤᱱᱮᱢᱟᱴᱳᱜᱨᱟᱯᱷᱟᱨ ᱥᱚᱧᱡᱚᱭ ᱦᱮᱢᱵᱨᱚᱢ, ᱥᱳ ᱮᱰᱤᱴ ᱠᱟᱫ ᱛᱟᱵᱚᱱᱟᱭ ᱫᱷᱚᱱᱤ ᱢᱩᱨᱢᱩ ᱜᱮ, ᱳᱠᱮ᱾ ᱛᱚ ᱱᱤᱭᱟᱹ ᱨᱮᱱᱟᱜ ᱯᱷᱩᱞ ᱵᱷᱤᱰᱤᱭᱳ ᱯᱮ ᱧᱮᱞ ᱠᱷᱟᱱ ᱦᱚᱸ ᱱᱤᱭᱟᱹ ᱪᱮᱱᱮᱞ ᱥᱟᱵᱥᱠᱨᱟᱭᱤᱵ ᱠᱟᱛᱮ ᱯᱷᱨᱤ ᱵᱷᱤᱰᱤᱭᱳ ᱯᱮ ᱧᱮᱞ ᱫᱟᱲᱮᱭᱟᱜᱼᱟ, ᱠᱳᱭ ᱯᱚᱭᱥᱟ ᱵᱟᱝ, ᱳᱠᱮ᱾